ᱡᱚᱭ ᱦᱤᱱᱫ ᱜᱟᱛᱮ ᱠᱚ, ᱥᱟᱹᱜᱩᱱ ᱥᱮᱛᱟᱜ ᱥᱟᱱᱟᱢ ᱜᱟᱛᱮ ᱠᱚ᱾ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱵᱚᱱᱟ ᱟᱨ ᱥᱟᱹᱜᱩᱱ ᱡᱚᱦᱟᱨᱮᱫ ᱵᱚᱱᱟᱹᱧ᱾ ᱜᱟᱛᱮ ᱠᱚ, ᱠᱟᱛᱷᱟ ᱨᱮᱠᱚ ᱞᱟᱹᱭᱟ, ᱡᱩᱫᱤ ᱟᱢ ᱥᱟᱹᱨᱤ ᱠᱟᱛᱷᱟᱢ ᱞᱟᱹᱭᱟ, ᱛᱟᱦᱞᱮ ᱦᱳᱭ ᱟᱢ ᱫᱚ ᱥᱚᱛᱛᱚᱵᱟᱫᱤ ᱫᱚ ᱠᱤᱱᱛᱩ ᱵᱟᱢ ᱦᱩᱭ ᱫᱟᱲᱮᱭᱟᱜᱼᱟ᱾ ᱡᱩᱫᱤ ᱟᱢ ᱵᱷᱟᱹᱜᱤ ᱠᱟᱹᱢᱤᱢ ᱠᱚᱨᱟᱣᱟ ᱢᱤᱫᱴᱟᱝ ᱵᱟᱨᱭᱟ, ᱟᱢ ᱫᱚ ᱵᱷᱟᱹᱜᱤ ᱦᱚᱲ ᱦᱚᱸ ᱵᱟᱢ ᱞᱮᱠᱷᱟᱜᱼᱟ᱾ ᱟᱢᱟᱜ ᱢᱚᱱᱮ ᱡᱩᱫᱤ ᱵᱷᱟᱹᱜᱤ ᱫᱚᱦᱚ ᱠᱟᱛᱮ ᱵᱷᱟᱹᱜᱤ ᱩᱫᱽᱫᱮᱥᱥᱚ ᱛᱮᱢ ᱠᱚᱨᱟᱣᱟ, ᱛᱚᱵᱮ ᱟᱢ ᱫᱚ ᱵᱷᱟᱹᱜᱤᱢ ᱦᱩᱭ ᱫᱟᱲᱮᱭᱟᱜᱼᱟ᱾ ᱠᱟᱨᱚᱱ ᱢᱚᱱᱮ ᱜᱮ ᱰᱤᱯᱮᱱᱰᱟ ᱟᱢᱟᱜ ᱠᱟᱹᱢᱤ ᱨᱮᱭᱟᱜ, ᱢᱟᱱᱮ ᱪᱮᱫ ᱵᱷᱟᱵᱽᱱᱟ ᱛᱮ ᱟᱢᱮᱢ ᱠᱟᱹᱢᱤᱭᱮᱫᱼᱟ᱾ ᱛᱚ ᱱᱚᱣᱟ ᱢᱚᱱᱮ ᱨᱮᱭᱟᱜ ᱵᱤᱠᱟᱥ ᱵᱟᱲᱦᱟᱣ ᱦᱩᱭᱩᱜ ᱠᱟᱱᱟ ᱡᱷᱚᱛᱚ ᱠᱷᱚᱡ ᱢᱟᱨᱟᱝ ᱠᱟᱹᱢᱤ᱾ ᱟᱹᱰᱤᱜᱟᱱ ᱦᱚᱲ ᱠᱤᱥᱟᱹᱬ ᱛᱟᱦᱮᱸ ᱠᱟᱛᱮ ᱨᱮᱦᱚᱸ ᱩᱱᱠᱩᱣᱟᱜ ᱢᱚᱱᱮ ᱠᱤᱱᱛᱩ ᱵᱟᱹᱱᱩᱜᱼᱟ, 1 ᱴᱟᱠᱟ ᱜᱟᱱ ᱦᱚᱸ ᱡᱟᱦᱟᱸᱭ ᱨᱮᱸᱜᱮᱡ ᱦᱚᱲ ᱦᱚᱸ ᱵᱟᱠᱚ ᱮᱢᱟ ᱠᱚᱣᱟ᱾ ᱚᱱᱟ ᱠᱷᱟᱹᱛᱤᱨ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚᱜᱮᱧ ᱞᱟᱹᱭᱟᱵᱚᱱ ᱠᱟᱱᱟ, ᱢᱚᱱᱮ ᱫᱤᱠ ᱛᱮ ᱠᱤᱥᱟᱹᱬᱚᱜ ᱛᱟᱵᱚᱱ ᱯᱮ᱾ ᱢᱚᱱᱮ ᱫᱤᱠ ᱛᱮᱵᱚᱱ ᱠᱤᱥᱟᱹᱬ ᱞᱮᱱᱠᱷᱟᱱ ᱧᱮᱞᱟᱵᱚᱱ ᱡᱷᱚᱛᱚ ᱫᱤᱠ ᱛᱮᱜᱮ ᱵᱚᱱ ᱠᱤᱥᱟᱹᱬᱚᱜᱼᱟ᱾ ᱟᱨ ᱫᱟᱹᱲᱤᱭᱟᱹᱢ ᱫᱚᱦᱚ ᱞᱮᱠᱷᱟᱡ ᱜᱮ ᱥᱟᱹᱫᱷᱩ ᱡᱩᱫᱤ ᱦᱩᱭ ᱠᱚᱜᱼᱟ ᱠᱚ, ᱛᱟᱦᱚᱞᱮ ᱛᱚ ᱨᱚᱵᱤᱱᱫᱨᱚᱱᱟᱛᱷ ᱴᱷᱟᱠᱩᱨ ᱟᱨ ᱞᱟᱫᱮᱱ ᱢᱟ ᱮᱠᱤ ᱨᱚᱠᱚᱢ ᱜᱮᱠᱤᱱ ᱫᱟᱹᱲᱤᱭᱟᱹ ᱠᱤᱱ ᱫᱚᱦᱚ ᱞᱮᱜᱼᱟ᱾ ᱦᱟᱹᱱᱤ ᱫᱚᱭ ᱦᱩᱭᱮᱱᱟ ᱴᱮᱨᱚᱨᱤᱥᱴ ᱟᱨ ᱱᱩᱭ ᱫᱚᱭ ᱦᱩᱭᱮᱱᱟ ᱵᱤᱥᱥᱚ ᱠᱚᱵᱤ᱾ ᱚᱱᱟ ᱠᱷᱟᱹᱛᱤᱨ ᱢᱚᱱᱮ ᱨᱮᱭᱟᱜ ᱵᱤᱠᱟᱥ ᱥᱮ ᱢᱚᱱᱮ ᱨᱮᱭᱟᱜ ᱰᱮᱵᱷᱞᱚᱯᱢᱮᱱᱴ ᱡᱩᱫᱤ ᱵᱚᱱ ᱠᱚᱨᱟᱣᱟ, ᱡᱷᱚᱛᱚ ᱡᱟᱭᱜᱟ ᱨᱮᱜᱮ ᱟᱵᱚ ᱨᱮᱥᱯᱮᱠᱴ ᱵᱚᱱ ᱧᱟᱢᱟ᱾ ᱥᱚᱥᱛᱟ ᱨᱟᱡᱽᱱᱤᱛᱤ ᱥᱮ ᱥᱚᱥᱛᱟ ᱯᱟᱨᱥᱚᱱᱟᱞᱤᱴᱤ ᱦᱟᱛᱟᱣ ᱨᱮᱭᱟᱜ ᱟᱞᱚᱯᱮ ᱪᱮᱥᱴᱟᱭ ᱛᱟᱵᱚᱱᱟ᱾ ᱯᱚᱨᱤᱥᱨᱚᱢ ᱛᱟᱵᱚᱱ ᱯᱮ, ᱢᱟᱱᱮ ᱮᱠᱫᱚᱢ ᱪᱮᱛᱟᱱ ᱢᱚᱱᱮ, ᱞᱟᱯᱷᱟᱝ ᱢᱚᱱᱮ ᱫᱚᱦᱚ ᱠᱟᱜ ᱛᱟᱵᱚᱱ ᱯᱮ, ᱧᱮᱞᱟᱵᱚᱱ ᱡᱷᱚᱛᱚ ᱠᱤᱪᱷᱩ ᱜᱮᱵᱚᱱ ᱮᱪᱤᱵᱷᱢᱮᱱᱴ ᱫᱟᱲᱮᱭᱟᱜ ᱠᱟᱱᱟ᱾ ᱥᱟᱹᱨᱤ ᱥᱮ ᱵᱟᱝᱟ, ᱱᱚᱣᱟ ᱠᱟᱛᱷᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱱᱚᱝᱠᱟᱱᱟᱜ ᱢᱳᱴᱤᱵᱷᱮᱥᱚᱱ ᱠᱟᱛᱷᱟ ᱧᱟᱢ ᱞᱟᱹᱜᱤᱫ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ᱾